ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ 17/2/2025 ᱢᱟᱹᱦᱤᱛ ᱥᱳᱢᱵᱟᱨ ᱦᱤᱞᱳᱜ ᱠᱷᱚᱱᱰᱚᱜᱷᱳᱥ ᱢᱩᱞᱩᱠ ᱥᱮᱠᱟᱨᱤ ᱟᱛᱳ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱩᱞᱩᱠ ᱠᱚᱢᱤᱴᱤ ᱵᱮᱨᱮᱫ ᱥᱟᱹᱛ ᱮᱱᱟ᱾ ᱯᱨᱟᱭ 500 ᱦᱚᱲ ᱞᱮᱠᱟ ᱥᱮᱴᱮᱨ ᱠᱚ ᱛᱟᱦᱮᱸ ᱠᱟᱱᱟ᱾ ᱠᱩᱨᱩᱢᱩᱴᱩ ᱨᱮ ᱛᱟᱦᱮᱸ ᱠᱟᱱᱟᱭ ᱢᱩᱞᱩᱠ ᱯᱟᱨᱜᱟᱱᱟ ᱯᱷᱤᱞᱤᱯ ᱥᱚᱨᱮᱱ, ᱢᱟᱹᱡᱷᱤ ᱵᱟᱵᱟ ᱠᱚ᱾ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱩᱞᱩᱠ ᱯᱟᱨᱜᱟᱱᱟ ᱯᱷᱤᱞᱤᱯ ᱥᱚᱨᱮᱱᱟᱜ ᱦᱚᱦᱚᱛᱮ ᱱᱚᱰᱮ ᱢᱩᱞᱩᱠ ᱨᱮ ᱡᱟᱦᱟᱸᱭ ᱟᱹᱫᱤᱵᱟᱹᱥᱤ ᱠᱚᱠᱚ ᱞᱟᱜᱟ ᱦᱚᱪᱚᱜ ᱠᱟᱱ ᱛᱟᱦᱮᱸᱫ ᱛᱩᱲᱩᱠ ᱴᱷᱮᱱ ᱠᱷᱚᱱ, ᱚᱱᱟ ᱞᱟᱹᱜᱤᱫ ᱛᱮ ᱚᱸᱰᱮᱱᱤᱡ ᱜᱮ ᱵᱚᱨᱫᱷᱚᱢᱟᱱ ᱡᱮᱞᱟ ᱯᱟᱨᱜᱟᱱᱟ ᱵᱤᱡᱚᱭ ᱪᱚᱱᱫᱨᱚ ᱥᱚᱨᱮᱱ ᱟᱹᱰᱤ ᱫᱟᱢᱟᱱᱟᱱ ᱦᱚᱲ ᱤᱫᱤ ᱠᱟᱛᱮ ᱚᱱᱟ ᱢᱩᱞᱩᱠ ᱨᱮᱱ ᱦᱚᱲᱮ ᱨᱚᱠᱠᱷᱟ ᱟᱠᱟᱫ ᱠᱚᱣᱟᱭ᱾ ᱟᱨ ᱚᱱᱟ ᱨᱮᱱᱟᱜ ᱠᱷᱟᱹᱛᱤᱨ ᱛᱮᱜᱮ ᱛᱮᱦᱮᱧ ᱟᱹᱰᱤ ᱥᱟᱭ ᱥᱟᱭ ᱦᱚᱲ ᱠᱚ ᱡᱟᱣᱨᱟ ᱟᱠᱟᱱᱟ ᱟᱨ ᱚᱸᱰᱮ ᱟᱠᱚᱣᱟᱜ ᱫᱟᱢᱟᱱ ᱠᱟᱛᱷᱟ ᱠᱚ ᱜᱟᱞᱚᱪ ᱠᱮᱫᱟ᱾ ᱟᱨ ᱚᱱᱟ ᱪᱤᱛᱟᱹᱨ ᱦᱚᱸᱵᱚᱱ ᱧᱮᱞ ᱧᱟᱢ ᱮᱫᱟ᱾ ᱟᱨ ᱚᱱᱟ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛ ᱫᱤᱥᱚᱢ ᱯᱚᱱᱚᱛ ᱯᱟᱨᱜᱟᱱᱟ ᱡᱟᱦᱟᱸ ᱵᱤᱡᱚᱭ ᱪᱚᱱᱫᱨᱚ ᱥᱚᱨᱮᱱ, ᱩᱱᱤᱭᱟᱜ ᱟᱹᱭᱩᱨ ᱛᱮᱜᱮ ᱮᱵᱚᱝ ᱩᱱᱤᱭᱟᱜ ᱥᱟᱹᱛᱩᱜ ᱛᱮᱜᱮ ᱛᱮᱦᱮᱧ ᱯᱷᱤᱞᱤᱯ ᱥᱚᱨᱮᱱ, ᱡᱟᱦᱟᱸ ᱫᱚ ᱢᱩᱞᱩᱠ ᱯᱟᱨᱜᱟᱱᱟ ᱠᱷᱚᱱᱰᱚᱜᱷᱳᱥ ᱨᱤᱱᱤᱡ, ᱩᱱᱤᱭᱟᱜ ᱠᱩᱨᱩᱢᱩᱴᱩ ᱛᱮᱜᱮ ᱛᱮᱦᱮᱧ ᱫᱟᱢᱟᱱ ᱜᱟᱞᱚᱪ ᱠᱚ ᱜᱟᱞᱚᱪ ᱠᱮᱫᱟ ᱟᱠᱚᱣᱟᱜ ᱥᱟᱶᱛᱟ ᱤᱫᱤ ᱠᱟᱛᱮ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱧᱟᱢ ᱮᱫᱟ ᱟᱹᱰᱤ ᱫᱟᱢᱟᱱ ᱥᱟᱺᱦᱤᱡ᱾ ᱟᱨ ᱵᱚᱱ ᱧᱮᱞ ᱤᱫᱤ ᱜᱮᱭᱟ᱾ ᱢᱮᱱᱠᱷᱟᱱ ᱟᱹᱰᱤ ᱮᱴᱠᱮᱴᱚᱬᱮ ᱨᱮᱠᱚ ᱛᱟᱦᱮᱸ ᱠᱟᱱᱟ ᱚᱸᱰᱮᱱᱤᱡ ᱢᱩᱞᱩᱠ ᱯᱟᱨᱜᱟᱱᱟ ᱵᱟᱵᱟ ᱯᱷᱤᱞᱤᱯ ᱥᱚᱨᱮᱱ᱾ ᱟᱹᱰᱤ ᱫᱩᱠ ᱥᱟᱞᱟᱜ ᱮ ᱱᱮᱦᱚᱨ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ, ᱮᱵᱚᱝ ᱟᱡ ᱮ ᱚᱱᱟ ᱮᱞᱟᱠᱟ ᱨᱮᱱ ᱦᱚᱲᱮ ᱩᱫᱽᱫᱷᱟᱹᱨ ᱫᱟᱲᱮᱭᱟᱜ ᱠᱚ ᱛᱟᱦᱮᱸᱫ᱾ ᱫᱤᱠᱩ ᱠᱚ ᱱᱟᱦᱟᱪᱟᱨᱮᱫ ᱠᱚ ᱛᱟᱦᱮᱸᱫ ᱟᱹᱰᱤ ᱡᱳᱨ᱾ ᱟᱨ ᱚᱱᱟ ᱨᱮᱱᱟᱜ ᱪᱤᱛᱟᱹᱨ ᱜᱮ ᱛᱮᱦᱮᱧ ᱫᱚ ᱯᱷᱩᱴᱮᱞ ᱨᱟᱠᱟᱵ ᱮᱱᱟ᱾ ᱟᱠᱚ ᱠᱚ ᱡᱩᱢᱤᱫ ᱨᱮᱱᱟᱜ ᱢᱤᱫᱴᱟᱝ ᱦᱚᱨᱟ ᱠᱚ ᱧᱟᱢ ᱟᱱᱟᱜᱼᱟ ᱮᱵᱚᱝ ᱡᱩᱢᱤᱫ ᱨᱮᱠᱚ ᱠᱩᱨᱩᱢᱩᱴᱩ ᱨᱮᱠᱚ ᱫᱷᱩᱨᱟᱹᱣ ᱟᱠᱟᱱᱟ᱾ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱱᱟᱢ ᱢᱩᱞᱩᱠ ᱜᱮ ᱠᱮᱴᱮᱡ ᱥᱟᱺᱦᱤᱡ ᱮ ᱠᱟᱹᱢᱤ ᱢᱟ, ᱱᱚᱣᱟ ᱠᱟᱛᱷᱟ ᱜᱮ ᱞᱟᱹᱭ ᱦᱚᱪᱚᱭᱮᱫᱟᱭ᱾ ᱢᱟ ᱮᱱᱠᱷᱟᱱ ᱥᱟᱱᱟᱢ ᱠᱚᱜᱮ ᱚᱱᱟ ᱪᱤᱛᱟᱹᱨ ᱵᱚᱱ ᱧᱮᱞ ᱧᱟᱢ ᱮᱫᱟ ᱱᱚᱣᱟ ᱠᱚ ᱫᱩᱲᱩᱵ ᱛᱟᱞᱟ ᱢᱟᱫᱽᱫᱷᱚᱢ ᱛᱮᱜᱮ᱾ ᱢᱟ ᱮᱱᱠᱷᱟᱱ ᱱᱤᱛᱚᱜ ᱫᱚ ᱚᱱᱟ ᱪᱤᱛᱟᱹᱨ ᱟᱨᱦᱚᱸ ᱟᱵᱚ ᱵᱚᱱ ᱥᱟᱸᱜᱮᱜᱼᱟ, ᱡᱟᱦᱟᱸ ᱢᱩᱞᱩᱠ ᱠᱚ ᱱᱤᱛ ᱦᱚᱸ ᱟᱵᱚ ᱵᱟᱵᱚᱱ ᱵᱮᱨᱮᱫ ᱫᱟᱲᱮ ᱠᱟᱣᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱩᱢᱩᱴ ᱠᱷᱚᱱᱟᱜ, ᱛᱟᱦᱟ ᱚᱱᱟ ᱵᱚᱱ ᱵᱮᱨᱮᱫᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾